ᱟᱨ ᱩᱱᱠᱩ ᱫᱚ ᱟᱛᱳ ᱟᱛᱳ ᱥᱮᱱ ᱠᱟᱛᱮ ᱜᱤᱫᱽᱨᱟᱹ ᱠᱚ ᱠᱩᱢᱵᱽᱲᱩ ᱠᱚᱣᱟ ᱟᱨ ᱩᱱᱠᱩ ᱫᱚ ᱫᱤᱱ ᱨᱮᱭᱟᱜ 2000 ᱴᱟᱠᱟ ᱠᱚ ᱮᱢᱟ ᱟᱠᱚ ᱛᱟᱦᱮᱱᱟ᱾ ᱱᱚᱣᱟ ᱩᱱᱤ ᱠᱚᱲᱟ ᱜᱤᱫᱽᱨᱟᱹᱭ ᱞᱟᱹᱭ ᱠᱮᱫᱟᱭ᱾ ᱟᱨ ᱩᱱᱤ ᱠᱚᱲᱟ ᱜᱤᱫᱽᱨᱟᱹ ᱫᱚ ᱦᱟᱸᱜ ᱡᱟᱫᱟ ᱮᱡᱽ ᱫᱚ ᱚᱱᱠᱟ ᱫᱚ ᱵᱟᱝ ᱦᱩᱭᱩᱜ ᱠᱟᱱ ᱛᱟᱭᱟ, ᱳᱭ ᱦᱩᱭᱩᱜ ᱛᱟᱭᱟ 18-19 ᱯᱞᱟᱥ ᱜᱮ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱤᱧᱟᱹᱜ ᱪᱮᱱᱮᱞ ᱨᱮ ᱥᱟᱹᱜᱩᱱ ᱟᱛᱟᱝ ᱫᱟᱨᱟᱢᱮᱫ ᱯᱮ᱾ ᱤᱧ ᱜᱮ ᱱᱚᱢᱤᱛᱟ, ᱟᱯᱮ ᱧᱮᱞ ᱛᱟᱯᱮ ᱠᱷᱮᱨᱣᱟᱞ ᱱᱤᱭᱩᱡᱽ᱾ ᱛᱮᱦᱮᱧ ᱟᱨ ᱢᱤᱫ ᱱᱟᱣᱟ ᱵᱷᱤᱰᱤᱭᱳ ᱞᱮᱠᱟᱛᱮ ᱟᱯᱮ ᱥᱟᱶ ᱤᱧ ᱦᱮᱡ ᱥᱮᱴᱮᱨ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚ ᱡᱟᱦᱟᱸ ᱠᱟᱱᱟ, ᱱᱚᱣᱟ ᱫᱚ ᱟᱵᱚ ᱥᱟᱱᱛᱟᱲ, ᱡᱟᱦᱟᱸ ᱫᱚ ᱟᱵᱚ ᱵᱚ ᱢᱮᱱᱟ ᱠᱤ ᱚᱨ ᱴᱷᱚᱸᱜᱟ ᱦᱮᱡ ᱮᱱᱟ ᱠᱚ, ᱥᱟᱶᱛᱮ ᱜᱤᱫᱽᱨᱟᱹ ᱪᱳᱨᱤ ᱣᱟᱞᱟ ᱦᱮᱡ ᱮᱱᱟ ᱠᱚ᱾ ᱟᱫᱚ ᱚᱱᱠᱟ ᱜᱮ ᱢᱤᱫ ᱵᱷᱟᱭᱨᱟᱞ ᱵᱷᱤᱰᱤᱭᱳ ᱧᱮᱞᱚᱜ ᱠᱟᱱᱟ, ᱡᱟᱦᱟᱸ ᱫᱚ ᱢᱤᱫ ᱠᱚᱲᱟ ᱜᱤᱫᱽᱨᱟᱹ, ᱩᱱᱤ ᱫᱚ ᱦᱟᱸᱜ ᱥᱟᱱᱛᱟᱲ ᱠᱟᱱ ᱜᱮᱭᱟᱭ, ᱟᱨ ᱩᱱᱠᱩ ᱫᱚ ᱟᱛᱳ ᱟᱛᱳ ᱥᱮᱱ ᱠᱟᱛᱮ ᱜᱤᱫᱽᱨᱟᱹ ᱠᱚ ᱠᱩᱢᱵᱽᱲᱩ ᱠᱚᱣᱟ ᱟᱨ ᱩᱱᱠᱩ ᱫᱚ ᱫᱤᱱ ᱨᱮᱭᱟᱜ 2000 ᱴᱟᱠᱟ ᱠᱚ ᱮᱢᱟ ᱟᱠᱚ ᱛᱟᱦᱮᱱᱟ᱾ ᱱᱚᱣᱟ ᱩᱱᱤ ᱠᱚᱲᱟ ᱜᱤᱫᱽᱨᱟᱹᱭ ᱞᱟᱹᱭ ᱠᱮᱫᱟᱭ᱾ ᱟᱨ ᱩᱱᱤ ᱠᱚᱲᱟ ᱜᱤᱫᱽᱨᱟᱹ ᱫᱚ ᱦᱟᱸᱜ ᱡᱟᱫᱟ ᱮᱡᱽ ᱫᱚ ᱚᱱᱠᱟ ᱫᱚ ᱵᱟᱝ ᱦᱩᱭᱩᱜ ᱠᱟᱱ ᱛᱟᱭᱟ, ᱳᱭ ᱦᱩᱭᱩᱜ ᱛᱟᱭᱟ 18-19 ᱯᱞᱟᱥ ᱜᱮ ᱦᱩᱭᱩᱜ ᱛᱟᱭᱟ ᱩᱱᱤ ᱠᱚᱲᱟ ᱜᱤᱫᱽᱨᱟᱹ ᱩᱢᱮᱨ᱾ ᱟᱨ ᱩᱱᱤ ᱚᱸᱰᱮ ᱟᱛᱳ ᱨᱮᱱ ᱠᱚ ᱵᱟᱲᱟᱭ ᱠᱮᱫᱮᱭᱟ ᱥᱮᱠᱚ ᱥᱟᱵ ᱠᱮᱫᱮᱭᱟ᱾ ᱟᱨ ᱥᱟᱵ ᱠᱟᱛᱮ ᱠᱚ ᱛᱚᱞ ᱟᱠᱟᱫᱮᱭᱟ ᱟᱨ ᱠᱚ ᱠᱩᱞᱤᱭᱮ ᱠᱟᱱᱟ, "ᱟᱢ ᱫᱚ ᱚᱠᱟ ᱨᱮᱱ? ᱥᱟᱶᱛᱮ ᱟᱯᱮ ᱫᱚ ᱦᱟᱸᱜ ᱛᱤᱱᱟᱹᱜ ᱢᱮᱱᱟᱜ ᱯᱮᱭᱟ?" ᱛᱚ ᱩᱱᱤᱭᱟᱜ ᱞᱟᱹᱭ ᱠᱮᱫᱟᱭ ᱠᱤ ᱟᱡ ᱢᱤᱞᱟᱹ ᱠᱟᱛᱮ ᱴᱳᱴᱟᱞ ᱢᱮᱱᱟᱜ ᱠᱚᱣᱟ 10ᱴᱟ ᱟᱨ ᱩᱱᱠᱩ ᱫᱚ ᱦᱟᱸᱜ 2000 ᱴᱟᱠᱟ ᱮᱢᱟ ᱠᱚ ᱠᱟᱱᱟ ᱠᱚ᱾ ᱛᱚ ᱜᱟᱛᱮ ᱠᱚ, ᱱᱚᱣᱟ ᱩᱱᱤᱭᱟᱜ ᱢᱚᱪᱟ ᱛᱮᱜᱮ ᱵᱚᱱ ᱟᱸᱡᱚᱢᱟ᱾ ᱥᱟᱱᱛᱟᱲ ᱥᱟᱱᱛᱟᱲ᱾ ᱚᱲᱟᱜ ᱭᱟ ᱚᱠᱟ ᱨᱮ ᱛᱟᱢ? ᱠᱩᱢᱲᱟᱥᱳᱞ᱾ ᱚᱠᱚᱭ ᱵᱷᱮᱡᱟ ᱟᱠᱟᱫ ᱢᱮ ᱱᱚᱰᱮ ᱫᱚ? ᱚᱠᱚᱭ ᱜᱟᱛᱮ ᱠᱚ ᱢᱮᱱᱟᱜ ᱠᱚᱣᱟ? 10 ᱡᱚᱱ ᱜᱟᱱ ᱟᱯᱮ? 10 ᱡᱚᱱ᱾ ᱚᱠᱟ ᱠᱚᱨᱮ ᱵᱟᱢ ᱪᱤᱱᱦᱟᱹᱣ ᱠᱚᱣᱟ? ᱪᱤᱱᱦᱟᱹᱣ ᱠᱚᱢ, ᱚᱠᱟ ᱠᱚ ᱟᱹᱛᱩ ᱨᱤᱱ ᱢᱮᱱᱟᱜ ᱠᱚᱣᱟ? ᱡᱚᱛᱚ ᱠᱩᱢᱰᱟᱹ ᱨᱤᱡ ᱜᱮ? ᱦᱚᱸ᱾ ᱩᱱᱠᱩ ᱫᱚ ᱢᱟᱲᱟᱝ ᱠᱷᱚᱱ ᱠᱚ ᱠᱟᱹᱢᱤ ᱟᱠᱟᱫ ᱨᱮᱦᱚᱸ? ᱩᱱᱠᱩ ᱢᱟᱲᱟᱝ ᱠᱷᱚᱱ ᱠᱚ ᱠᱟᱹᱢᱤ ᱟᱠᱟᱫ, ᱤᱧ ᱫᱚ ᱛᱮᱦᱮᱧ ᱜᱮ ᱤᱧ ᱢᱮᱥᱟ ᱟᱠᱟᱱ ᱛᱟᱠᱚᱣᱟ ᱟᱠᱚ ᱥᱟᱞᱟᱜ ᱫᱚ᱾ ᱛᱮᱦᱮᱧ ᱜᱮᱢ ᱢᱮᱥᱟ ᱟᱠᱟᱱᱟ᱾ ᱛᱤᱱᱟᱹᱜ ᱠᱟᱛᱮ ᱠᱚ ᱮᱢᱟᱢ ᱠᱟᱱ ᱛᱟᱦᱮᱱᱟ ᱟᱢ ᱫᱚ? ᱤᱧ ᱫᱚ ᱞᱟᱡ ᱛᱟᱠᱚ 2000 ᱜᱮ᱾ 2000 ᱠᱚ ᱮᱢᱟᱢᱟ? ᱦᱮᱸ᱾ ᱛᱚ ᱩᱱᱠᱩ ᱦᱚᱲᱮᱢ ᱪᱤᱱᱦᱟᱹᱣ ᱫᱟᱲᱮᱭᱟᱠᱚᱣᱟ? ᱦᱚᱸ᱾ ᱴᱷᱤᱠ ᱜᱮᱭᱟ, ᱧᱮᱞ ᱯᱮ, ᱱᱩᱭ ᱞᱟᱹᱭᱟᱭ, ᱱᱩᱭ ᱜᱤᱫᱽᱨᱟᱹ ᱡᱮ ᱩᱱᱠᱩ ᱦᱚᱸ ᱪᱤᱱᱦᱟᱹᱣ ᱫᱟᱲᱮ ᱩᱱᱟᱹᱜ ᱦᱚᱲ ᱢᱮᱱᱟᱜ ᱠᱚᱣᱟ᱾ ᱟᱨ ᱛᱟᱭᱱᱚᱢ ᱛᱮ ᱡᱮᱢᱚᱱ ᱯᱩᱞᱤᱥ ᱵᱟᱞᱟ ᱤᱫᱤ ᱠᱟᱛᱮ ᱟᱞᱚ ᱠᱚ ᱯᱩᱪᱩᱡᱮ ᱢᱟ᱾ ᱱᱚᱣᱟ ᱥᱟᱹᱨᱤ ᱠᱟᱛᱷᱟᱧ ᱢᱮᱱᱮᱜᱼᱟ, ᱡᱮᱢᱚᱱ ᱚᱱᱟ ᱵᱷᱤᱰᱤᱭᱳ ᱨᱮᱦᱚᱸ ᱨᱮᱠᱚᱨᱰᱤᱝ ᱢᱟ᱾ ᱵᱟᱠᱷᱟᱱ ᱩᱱᱠᱩ ᱠᱚ ᱤᱫᱤ ᱠᱚᱣᱟ ᱯᱩᱞᱤᱥ ᱵᱟᱞᱟ ᱟᱨ ᱛᱷᱟᱱᱟ ᱨᱮᱠᱚ ᱵᱟᱹᱜᱤᱭᱟ᱾ ᱳᱭ, ᱟᱢ ᱛᱷᱟᱱᱟ ᱨᱮ ᱪᱟᱞᱟᱣ ᱠᱟᱛᱮ ᱡᱮᱢᱚᱱ ᱱᱚᱣᱟ ᱠᱟᱛᱷᱟ ᱫᱚ ᱞᱟᱹᱭ ᱢᱮ᱾ पकड़ो, पहले पकड़ो। ᱦᱚᱸ, ᱟᱨ ᱛᱤᱥ ᱵᱟᱧᱪᱟᱜ ᱠᱷᱟᱱᱮ, ᱵᱟᱝᱠᱷᱟᱱ ᱡᱩᱫᱤ ᱛᱷᱟᱱᱟ ᱵᱟᱞᱟ ᱠᱚ ᱴᱷᱤᱠᱟᱹ ᱟᱠᱟᱫ ᱥᱮ, ᱚᱱᱟ ᱢᱟᱧ ᱵᱟᱲᱟᱭᱟ, ᱚᱪᱚᱜ ᱠᱟᱠᱚᱣᱟ, ᱞᱮᱠᱤᱱ ᱯᱟᱵᱽᱞᱤᱠ ᱠᱷᱚᱱ ᱵᱚᱦᱩᱛ ᱠᱚ ᱫᱟᱞ ᱢᱮᱭᱟ ᱱᱟ᱾ ᱟᱫᱚ ᱢᱟᱞ ᱢᱟᱢ ᱡᱚᱢ ᱟᱠᱟᱫ ᱵᱚᱭᱦᱟ, ᱟᱨᱚ ᱫᱩᱞᱟᱹᱲ ᱢᱮᱭᱟ ᱠᱚ ᱱᱟᱜ᱾ ᱩᱱᱤ ᱢᱟ ᱟᱨᱚ ᱟᱹᱰᱤ ᱤᱭᱟᱹ ᱵᱟᱭ, ᱩᱱᱤ ᱫᱚ ᱟᱨ ᱵᱚᱦᱩᱛ ᱠᱷᱟᱛᱨᱟ ᱟᱹᱰᱤ ᱠᱷᱟᱛᱨᱟ ᱜᱮᱭᱟ ᱱᱩᱭ ᱢᱟ᱾ ᱩᱱᱤᱭᱟᱜ ᱫᱚ ᱡᱤᱣᱤ, ᱫᱟᱭᱟ ᱫᱷᱚᱨᱢᱚ ᱵᱟᱹᱪᱩᱜ ᱟᱹᱱᱤᱡ, ᱞᱟᱹᱭᱟᱢ ᱠᱟᱹᱱᱟᱹᱧ᱾ ᱟᱹᱰᱤ ᱠᱷᱟᱛᱨᱟ ᱫᱟᱞ ᱠᱚᱣᱟ ᱱᱩᱭ᱾ ᱛᱚᱞᱮ ᱪᱮᱞᱮ᱾ ᱠᱩᱢᱲᱟ ᱥᱚᱞᱮ 10ᱴᱟ ᱟᱨᱚ ᱪᱷᱟᱱᱟ ᱟᱪᱷᱮ᱾ ᱦᱮᱸ᱾ ᱩᱴᱷᱟ, ᱩᱴᱷᱟ, ᱥᱚᱵ ᱩᱴᱷᱟ᱾ ᱥᱚᱠᱚᱞ ᱠᱚ, ᱜᱚᱴᱮ᱾ ᱟᱢ ᱢᱮᱥᱟ ᱫᱚ 11ᱴᱤ᱾ ᱵᱟᱝ, ᱢᱮᱥᱟ 10ᱴᱤ᱾ ᱟᱢ ᱢᱮᱥᱟ 10ᱴᱤ᱾ ᱯᱷᱳᱱ ᱱᱚᱢᱵᱚᱨ ᱵᱚᱞ᱾ ᱱᱚᱢᱵᱚᱨ ᱡᱟᱱᱮ? ᱱᱚᱢᱵᱚᱨ ᱡᱟᱱᱮ? ᱱᱚᱢᱵᱚᱨ ᱵᱟᱹᱧ ᱵᱟᱲᱟᱭᱟ᱾ ᱪᱤᱱᱦᱟᱹᱣ ᱫᱟᱲᱮᱭᱟᱠᱚᱣᱟ? ᱩᱱᱠᱩᱣᱟᱜ ᱧᱩᱛᱩᱢ ᱪᱮᱫ ᱪᱮᱫ ᱞᱟᱹᱭ ᱢᱮᱥᱮ ᱢᱟ᱾ ᱞᱟᱹᱭ ᱢᱮᱥᱮ, ᱧᱩᱛᱩᱢ ᱛᱚ ᱚᱠᱚᱭ ᱠᱚᱣᱟᱜ? ᱧᱩᱛᱩᱢ? ᱚᱡᱚᱭ ᱯᱟᱛᱟᱨ, ᱚᱢᱤᱛ ᱯᱟᱛᱟᱨ᱾ ᱚᱡᱚᱭ ᱯᱟᱛᱟᱨ, ᱚᱢᱤᱛ ᱯᱟᱛᱟᱨ᱾ ᱟᱨᱟᱢ ᱛᱮ ᱞᱟᱹᱭ ᱢᱮ, ᱨᱤᱰᱤᱝ ᱯᱟᱲᱦᱟᱣ ᱵᱟᱞᱮ ᱢᱮᱛᱟᱢ ᱠᱟᱱᱟ᱾ ᱮᱴᱟ ᱠᱟᱜᱚᱡᱽ ᱨᱮ ᱠᱟᱜᱚᱡᱽ ᱨᱮ ᱟᱢᱤ ᱨᱮᱠᱚᱨᱰᱤᱝ ᱠᱚᱨᱮᱪᱷᱤ, ᱨᱮᱠᱚᱨᱰᱤᱝ ᱠᱚᱨᱮᱪᱷᱤ᱾ ᱟᱪᱪᱷᱟ, ᱞᱟᱹᱭ ᱢᱮᱥᱮ, ᱞᱟᱹᱭ ᱢᱮ, ᱟᱨᱟᱢ ᱛᱮ ᱞᱟᱹᱭ ᱢᱮ, ᱟᱨᱟᱢ ᱛᱮ ᱞᱟᱹᱭ ᱢᱮ᱾ ᱞᱤᱞᱟ ᱯᱟᱛᱟᱨ᱾ ᱦᱮᱸ? ᱞᱤᱞᱟ ᱯᱟᱛᱟᱨ᱾ ᱦᱮᱸ᱾ ᱦᱮᱸ᱾ ᱯᱟᱛᱚᱨ ᱜᱮ ᱵᱚᱞᱪᱷᱤ᱾ ᱛᱷᱟᱢᱚ, ᱛᱷᱟᱢᱚ᱾ ᱦᱮᱸ? ᱥᱩᱨᱩ ᱯᱟᱛᱚᱨ᱾ ᱦᱳᱭ᱾ ᱛᱚ, ᱟᱸᱡᱚᱢ ᱢᱮ, ᱦᱮᱸ᱾ ᱡᱚᱛᱚ ᱯᱟᱛᱚᱨ ᱦᱚᱸ ᱠᱷᱟᱹᱞᱤ ᱤᱧ ᱜᱮ ᱵᱟᱹᱠᱤ ᱞᱤᱧ ᱛᱟᱦᱮᱸ ᱠᱟᱱᱟ᱾ ᱥᱟᱱᱛᱟᱲ ᱠᱟᱱᱟ ᱠᱚ᱾ ᱥᱟᱱᱛᱟᱲ᱾ ᱦᱳᱭ᱾ ᱟᱨᱚ ᱞᱟᱹᱭ ᱵᱤᱱ, ᱧᱩᱛᱩᱢ ᱞᱟᱹᱭ ᱵᱤᱱ ᱟᱨᱚ᱾ ᱟᱨᱚ ᱞᱟᱹᱭ᱾ ᱦᱚᱸ, ᱞᱟᱹᱭ ᱵᱤᱱ ᱡᱚᱛᱚ ᱦᱚᱲᱟᱜ᱾ ᱟᱨᱚ ᱡᱳᱨ ᱱᱟᱢ ᱵᱚᱞᱪᱷᱤ ᱯᱟᱛᱚᱨ᱾ ᱥᱩᱨᱩ ᱯᱟᱛᱚᱨ ᱞᱟᱹᱭ ᱜᱮ ᱪᱮ? ᱟᱢᱟᱜ ᱧᱩᱛᱩᱢ ᱞᱟᱹᱭ ᱟᱠᱚ ᱢᱮᱥᱮ, ᱵᱟᱠᱚ ᱵᱟᱲᱟᱭᱟ᱾ ᱤᱧᱟᱹᱜ ᱫᱚ ᱢᱚᱱᱳᱡᱽ ᱢᱩᱨᱢᱩ᱾ ᱢᱚᱱᱳᱡᱽ ᱢᱩᱨᱢᱩ᱾ ᱢᱚᱱᱳᱡᱽ ᱢᱩᱨᱢᱩ᱾ ᱟᱯᱮ ᱡᱟᱦᱟᱸ ᱱᱚᱣᱟ ᱠᱞᱤᱯ ᱯᱮ ᱧᱮᱞ ᱠᱮᱫᱟ, ᱟᱨ ᱱᱚᱣᱟ ᱛᱮ ᱱᱚᱣᱟ ᱧᱮᱞᱚᱜ ᱠᱟᱱᱟ ᱡᱮ ᱱᱤᱛᱚᱜ ᱟᱵᱚᱨᱮᱱ ᱜᱤᱫᱟᱹᱨ ᱠᱚ ᱥᱩᱨᱚᱠᱥᱤᱛ ᱵᱟᱹᱱᱩᱜ ᱠᱚᱣᱟ᱾ ᱛᱚ ᱚᱱᱟᱛᱮ ᱟᱯᱮ ᱴᱷᱮᱱ ᱠᱷᱚᱱ ᱟᱨᱫᱟᱥᱚᱜᱼᱟ ᱡᱮ ᱟᱯᱮ ᱟᱯᱱᱟᱨ ᱨᱮᱱ ᱜᱤᱫᱽᱨᱟᱹ ᱧᱮᱞ ᱫᱚᱨᱠᱟᱨ, ᱪᱟᱦᱮ ᱛᱚ ᱟᱵᱚ ᱥᱚᱛᱚᱨᱠ ᱛᱟᱦᱮᱱ ᱫᱚᱨᱠᱟᱨ ᱡᱮ ᱟᱵᱚ ᱠᱚᱨᱮᱱ ᱟᱵᱚ ᱴᱷᱮᱱ ᱠᱷᱚᱱ ᱜᱤᱫᱽᱨᱟᱹ ᱵᱟᱝᱠᱚ ᱚᱪᱚᱜᱚᱜ ᱢᱟ, ᱥᱟᱶᱛᱮ ᱟᱵᱚ ᱡᱟᱦᱟᱸᱭ ᱚᱱᱠᱟ ᱪᱳᱨ ᱡᱟᱦᱟᱸ ᱞᱮᱠᱟᱭ ᱛᱟᱦᱮᱱᱟ, ᱩᱱᱤ ᱟᱵᱚ ᱚᱱᱠᱟ ᱪᱟᱱᱥ ᱜᱮ ᱵᱟᱵᱚ ᱮᱢᱟᱭᱟ, ᱛᱟᱠᱤ ᱟᱵᱚᱨᱮᱱ ᱜᱤᱫᱽᱨᱟᱹ ᱩᱱᱤᱭᱮ ᱤᱫᱤ ᱫᱟᱲᱮᱭᱟᱠᱚ ᱢᱟ᱾ ᱛᱚ ᱢᱟ ᱮᱱᱠᱷᱟᱱ ᱱᱚᱣᱟ ᱵᱷᱤᱰᱤᱭᱳ ᱤᱧ ᱢᱩᱪᱟᱹᱫ ᱮᱫᱟ᱾ ᱟᱥᱚᱜᱼᱟ ᱡᱮ ᱟᱯᱮ ᱥᱚᱛᱚᱨᱠᱚᱜᱼᱟ ᱯᱮ ᱟᱨ ᱟᱯᱮ ᱨᱮᱱ ᱜᱤᱫᱟᱹᱨ ᱠᱚ ᱟᱯᱮ ᱥᱟᱢᱵᱲᱟᱣ ᱠᱟᱛᱮ ᱫᱚᱦᱚ ᱠᱚᱣᱟ ᱯᱮ᱾ ᱢᱮᱱᱠᱷᱟᱱ ᱱᱚᱣᱟ ᱵᱷᱤᱰᱤᱭᱳ ᱤᱧ ᱱᱚᱰᱮ ᱜᱤᱧ ᱢᱩᱪᱟᱹᱫ ᱮᱫᱟ᱾ ᱫᱚᱦᱲᱟ ᱛᱮ ᱡᱚᱦᱟᱨ ᱜᱮ᱾